ᱱᱤᱛᱚᱜ ᱫᱚ ᱠᱟᱹᱣᱰᱤ ᱟᱹᱨᱤ ᱚᱛᱱᱚᱜ ᱨᱮᱱᱟᱜ MCQ ᱠᱩᱠᱞᱤ ᱛᱮᱞᱟ ᱵᱚᱱ ᱧᱮᱞᱟ᱾ ᱥᱟᱪᱟᱨᱤᱭᱟᱹ ᱨᱮᱱᱟᱜ MCQ ᱫᱚ ᱯᱟᱨᱴ 1, ᱯᱟᱨᱴ 2 ᱚᱱᱟ ᱞᱟᱦᱟᱨᱤᱧ ᱮᱢ ᱠᱟᱜ ᱛᱟᱵᱚᱱᱟ᱾ ᱚᱠᱚᱭ ᱠᱚ ᱵᱟᱯᱮ ᱧᱮᱞ ᱠᱟᱜ ᱛᱟᱵᱚᱱᱟ, ᱚᱱᱟ ᱫᱚ ᱯᱟᱨᱴ 1, ᱯᱟᱨᱴ 2 ᱯᱮ ᱥᱟᱨᱪ ᱛᱟᱵᱚᱱᱟ, ᱵᱚᱱ ᱧᱟᱢᱟ ᱟᱨ ᱵᱚᱱ ᱧᱮᱞᱟ᱾ ᱟᱨ ᱚᱠᱚᱭ ᱠᱚ ᱱᱤᱛ ᱦᱟᱹᱵᱤᱡ ᱛᱮ ᱟᱹᱣᱨᱤ ᱯᱮ ᱧᱮᱞ ᱛᱟᱵᱚᱱᱟ, ᱛᱚ ᱚᱛᱱᱚᱜ ᱨᱮ ᱡᱤᱛᱮᱱ ᱥᱮ ᱡᱤᱭᱳᱜᱨᱟᱯᱷᱤᱠ ᱡᱤᱛᱮᱱ ᱥᱟᱨᱪ ᱞᱮᱠᱷᱟᱡ ᱜᱮ ᱡᱮᱱᱚ ᱵᱚᱱ ᱧᱮᱞ ᱢᱟ᱾ ᱛᱟᱦᱞᱮ ᱟᱨ ᱵᱚᱱ ᱥᱟᱵᱥᱠᱨᱟᱭᱤᱵ ᱞᱮᱠᱷᱟᱡ, ᱛᱟᱦᱞᱮ ᱡᱚᱛᱚ ᱠᱷᱚᱱ ᱞᱟᱦᱟᱨᱮ ᱱᱤᱡᱮᱨᱟᱜ ᱢᱳᱵᱟᱭᱤᱞ ᱨᱮ ᱚᱱᱟ ᱫᱚᱵᱚᱱ ᱧᱟᱢ ᱜᱮᱭᱟ ᱥᱮᱵᱚᱱ ᱧᱮᱞ ᱧᱟᱢ ᱫᱟᱲᱮᱭᱟᱜᱼᱟ᱾ ᱛᱟᱦᱞᱮ ᱱᱤᱛᱚᱜ ᱫᱚ ᱠᱟᱛᱷᱟ ᱵᱟᱝ ᱰᱷᱮᱨ ᱠᱟᱛᱮ ᱠᱩᱠᱞᱤ ᱵᱚᱱ ᱮᱦᱚᱵᱟ᱾ ᱯᱟᱹᱦᱤᱞᱟᱜ ᱠᱩᱠᱞᱤ ᱫᱚ ᱦᱩᱭᱩᱜ ᱠᱟᱱᱟ, ᱣᱟᱨᱞᱰ ᱨᱤᱥᱳᱨᱥ ᱮᱱᱰ ᱤᱱᱰᱟᱥᱴᱨᱤᱡ ᱯᱩᱛᱷᱤ ᱫᱚ ᱚᱠᱚᱭ ᱚᱞ ᱞᱮᱫᱟ? ᱢᱤᱪᱮᱞ, ᱡᱤᱢᱟᱨᱢᱮᱱ, ᱢᱮᱠᱢᱮᱱᱥ, ᱢᱟᱨᱥᱟᱞ᱾ ᱛᱮᱞᱟ ᱫᱚ ᱦᱩᱭᱩᱜ ᱛᱟᱵᱚᱱᱟ ᱢᱮᱠᱢᱮᱱᱥ, 3 ᱱᱟᱢᱵᱟᱨ ᱨᱮᱭᱟᱜ᱾ ᱛᱟᱨᱯᱚᱨᱮ ᱨᱮᱱᱟᱜ ᱠᱩᱠᱞᱤ, ᱦᱮᱢᱟᱞ ᱵᱩᱨᱩ ᱞᱟᱛᱟᱨ ᱨᱮ ᱡᱟᱣᱨᱟ ᱠᱷᱟᱫᱟᱱ ᱥᱩᱱᱩᱢ ᱪᱮᱫ ᱞᱮᱠᱟᱱ ᱥᱚᱢᱯᱚᱫ ᱠᱟᱱᱟ? ᱯᱟᱹᱦᱤᱞ, ᱡᱟᱹᱛᱤᱭᱟᱹᱨᱤ ᱥᱚᱢᱯᱚᱫ, ᱵᱟᱨ, ᱵᱟᱝ ᱧᱟᱢᱚᱜ ᱥᱚᱢᱯᱚᱫ, ᱯᱮ, ᱱᱤᱨᱚᱯᱮᱠᱠᱷᱚ ᱥᱚᱢᱯᱚᱫ, ᱯᱩᱱᱟ, ᱡᱟᱣᱨᱟ ᱥᱚᱢᱯᱚᱫ᱾ ᱛᱮᱞᱟ ᱫᱚ ᱦᱩᱭᱩᱜ ᱛᱟᱵᱚᱱᱟ 3 ᱱᱟᱢᱵᱟᱨ ᱨᱮᱭᱟᱜ ᱱᱤᱨᱚᱯᱮᱠᱠᱷᱚ ᱥᱚᱢᱯᱚᱫ᱾ ᱛᱟᱨᱯᱚᱨᱮ ᱨᱮᱱᱟᱜ ᱠᱩᱠᱞᱤ ᱵᱚᱱ ᱧᱮᱞᱟ, ᱥᱚᱢᱯᱚᱫ ᱥᱤᱨᱡᱟᱹᱣ ᱡᱩᱲᱩᱱ ᱫᱚ ᱪᱮᱫ? ᱯᱟᱹᱦᱤᱞ, ᱢᱟᱹᱱᱢᱤ ᱟᱨ ᱥᱟᱪᱟᱨᱤᱭᱟᱹ, ᱫᱚᱥᱟᱨ, ᱥᱟᱪᱟᱨᱤᱭᱟᱹ ᱟᱨ ᱞᱟᱠᱪᱟᱨ, ᱛᱮᱥᱟᱨ, ᱢᱟᱹᱱᱢᱤ ᱟᱨ ᱞᱟᱠᱪᱟᱨ, ᱯᱩᱱᱟᱜ ᱫᱚ ᱢᱟᱹᱱᱢᱤ, ᱥᱟᱪᱟᱨᱤᱭᱟᱹ ᱟᱨ ᱞᱟᱠᱪᱟᱨ᱾ ᱛᱮᱞᱟ ᱫᱚ ᱦᱩᱭᱩᱜ ᱛᱟᱵᱚᱱᱟ ᱯᱩᱱᱟᱜ, ᱢᱟᱹᱱᱢᱤ, ᱥᱟᱪᱟᱨᱤᱭᱟᱹ ᱟᱨ ᱞᱟᱠᱪᱟᱨ᱾ ᱛᱟᱨᱯᱚᱨᱮ ᱨᱮᱱᱟᱜ ᱠᱩᱠᱞᱤ ᱵᱚᱱ ᱧᱮᱞᱟ, ᱦᱟᱥᱯᱟᱛᱟᱞ, ᱵᱤᱫᱽᱫᱟᱹᱜᱟᱲ, ᱯᱩᱛᱷᱤᱜᱟᱲ ᱚᱠᱟ ᱞᱮᱠᱟᱱ ᱥᱚᱢᱯᱚᱫ ᱠᱟᱱᱟ? ᱯᱟᱹᱦᱤᱞ ᱥᱚᱢᱟᱡᱽ ᱥᱚᱢᱯᱚᱫ, ᱫᱚᱥᱟᱨ ᱡᱟᱹᱛᱤᱭᱟᱹᱨᱤ ᱥᱚᱢᱯᱚᱫ, ᱛᱮᱥᱟᱨ ᱡᱮᱜᱮᱛ ᱡᱟᱠᱟᱛ ᱥᱚᱢᱯᱚᱫ, ᱯᱩᱱᱟ ᱵᱮᱠᱛᱤᱜᱚᱛᱚ ᱥᱮ ᱟᱡᱟᱜ ᱥᱚᱢᱯᱚᱫ᱾ ᱛᱮᱞᱟ ᱫᱚ ᱦᱩᱭᱩᱜ ᱛᱟᱵᱚᱱᱟ 1ᱟ, ᱥᱚᱢᱟᱡᱽ ᱥᱚᱢᱯᱚᱫ᱾ ᱛᱟᱨᱯᱚᱨᱮ ᱨᱮᱱᱟᱜ ᱠᱩᱠᱞᱤ, ᱥᱚᱢᱯᱚᱫ ᱨᱮᱱᱟᱜ ᱢᱩᱠᱷᱤᱭᱟᱹ ᱪᱩᱨᱤᱛ ᱫᱚ ᱦᱩᱭᱩᱜ ᱠᱟᱱᱟ, ᱢᱤᱫ, ᱩᱯᱚᱡᱳᱜᱤᱛᱟ, ᱵᱟᱨ, ᱠᱟᱹᱢᱤᱭᱟᱱᱟᱝ ᱟᱨ ᱩᱯᱚᱡᱳᱜᱤᱛᱟ, ᱯᱮ, ᱟᱹᱨᱩᱯᱷᱮᱨᱟᱣᱟᱱ, ᱯᱩᱱᱟ, ᱵᱟᱛᱟᱣ ᱜᱟᱱᱚᱜ ᱟᱱ᱾ ᱛᱮᱞᱟ ᱫᱚ ᱦᱩᱭᱩᱜᱼᱟ ᱵᱟᱨ ᱨᱮᱱᱟᱜ, ᱠᱟᱹᱢᱤᱭᱟᱱᱟᱝ ᱟᱨ ᱩᱯᱚᱡᱳᱜᱤᱛᱟ᱾ ᱛᱟᱨᱯᱚᱨᱮ ᱨᱮᱱᱟᱜ ᱠᱩᱠᱞᱤ ᱵᱚᱱ ᱧᱮᱞᱟ, ᱥᱚᱢᱯᱚᱫ ᱨᱮᱱᱟᱜ ᱠᱟᱹᱢᱤ ᱦᱚᱨᱟ ᱛᱚᱛᱛᱚ ᱚᱠᱚᱭ ᱯᱟᱹᱦᱤᱞ ᱮ ᱥᱚᱫᱚᱨ ᱞᱮᱫᱟ? ᱯᱟᱹᱦᱤᱞᱟ ᱡᱤᱢᱟᱨᱢᱮᱱ, ᱫᱚᱥᱟᱨ ᱳᱰᱟᱢ, ᱛᱮᱥᱟᱨ ᱢᱟᱨᱥᱟᱞ, ᱯᱩᱱᱟ ᱢᱤᱰᱳᱥ᱾ ᱛᱮᱞᱟ ᱫᱚ ᱦᱩᱭᱩᱜᱼᱟ 1 ᱱᱟᱢᱵᱟᱨ ᱨᱮᱭᱟᱜ ᱡᱤᱢᱟᱨᱢᱮᱱ᱾ ᱛᱟᱨᱯᱚᱨᱮ ᱨᱮᱱᱟᱜ ᱠᱩᱠᱞᱤ, ᱟᱹᱠᱤᱞ ᱜᱮ ᱦᱮᱣᱟᱜ ᱠᱟᱱᱟ, ᱦᱩᱭᱩᱜ ᱠᱟᱱᱟ ᱡᱚᱛᱚ ᱥᱚᱢᱯᱚᱫ ᱨᱮᱱᱟᱜ ᱥᱤᱨᱡᱟᱹᱣ ᱥᱮ ᱩᱯᱮᱞ᱾ ᱚᱠᱚᱭ ᱢᱮᱱ ᱞᱮᱫᱟ? ᱢᱤᱫ, ᱢᱟᱨᱥᱟᱞ, ᱫᱚᱥᱟᱨ ᱢᱤᱪᱮᱞ, ᱯᱮᱭᱟ ᱞᱮᱱᱰᱢᱮᱱ, ᱯᱩᱱᱟ ᱡᱤᱢᱟᱨᱢᱮᱱ᱾ ᱛᱮᱞᱟ ᱫᱚ ᱦᱩᱭᱩᱜᱼᱟ ᱫᱚᱥᱟᱨᱟ ᱢᱤᱪᱮᱞ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ, ᱮᱛᱚᱢ ᱟᱢᱮᱨᱤᱠᱟ ᱨᱮᱱᱟᱜ ᱱᱟᱥᱮ ᱨᱮᱭᱟᱲ ᱜᱷᱟᱥ ᱴᱚᱴᱷᱟ ᱪᱮᱫ ᱠᱚ ᱢᱮᱛᱟᱜᱼᱟ? ᱯᱟᱹᱦᱤᱞ ᱥᱟᱵᱷᱟᱱᱟ, ᱫᱚᱥᱟᱨ ᱵᱷᱮᱞᱰ, ᱛᱮᱥᱟᱨ ᱯᱨᱮᱭᱨᱤ, ᱯᱩᱱᱟᱜ ᱯᱟᱢᱯᱟᱥ᱾ ᱛᱮᱞᱟ ᱫᱚ ᱦᱩᱭᱩᱜ ᱠᱟᱱᱟ 4 ᱱᱚᱢᱵᱚᱨ ᱨᱮᱭᱟᱜ ᱯᱟᱢᱯᱟᱥ᱾ ᱛᱟᱨᱯᱚᱨᱮ ᱨᱮᱱᱟᱜ ᱠᱩᱠᱞᱤ, ᱫᱷᱟᱹᱨᱛᱤ ᱨᱮᱱᱟᱜ ᱡᱚᱛᱚ ᱠᱷᱚᱱ ᱢᱟᱨᱟᱝ ᱥᱤᱨᱢᱟ ᱥᱟᱨᱟ ᱥᱚᱨᱚᱞ ᱵᱚᱨᱜᱤᱭᱚ ᱵᱤᱨ ᱨᱮᱱᱟᱜ ᱧᱩᱛᱩᱢ ᱪᱮᱫ? ᱯᱟᱹᱦᱤᱞᱟᱜ ᱫᱚ ᱦᱩᱭᱩᱜ ᱠᱟᱱᱟ ᱛᱚᱭᱜᱟ, ᱫᱚᱥᱟᱨᱟᱜ ᱥᱤᱞᱵᱷᱟ, ᱛᱮᱥᱟᱨᱟᱜ ᱛᱩᱱᱫᱽᱨᱟ, ᱯᱩᱱᱟᱜ ᱯᱟᱢᱯᱟᱥ᱾ ᱛᱮᱞᱟ ᱫᱚ ᱦᱩᱭᱩᱜ ᱠᱟᱱᱟ 2 ᱱᱚᱢᱵᱚᱨ ᱨᱮᱭᱟᱜ ᱥᱤᱞᱵᱷᱟ᱾ ᱛᱟᱨᱯᱚᱨᱮ ᱨᱮᱱᱟᱜ ᱠᱩᱠᱞᱤ, ᱵᱨᱟᱡᱤᱞ ᱨᱮᱱᱟᱜ ᱟᱢᱟᱡᱟᱱ ᱦᱚᱵᱚᱨ ᱫᱷᱟᱥᱱᱟ ᱨᱮᱱᱟᱜ ᱵᱤᱨ ᱫᱚ ᱪᱮᱫ ᱠᱚ ᱢᱮᱛᱟᱜᱼᱟ? ᱯᱟᱹᱦᱤᱞ ᱛᱩᱱᱫᱽᱨᱟ, ᱫᱚᱥᱟᱨ ᱥᱤᱞᱵᱷᱟ, ᱛᱮᱥᱟᱨ ᱛᱚᱭᱜᱟ, ᱯᱩᱱᱟᱜ ᱫᱚ ᱵᱷᱤᱞ᱾ ᱛᱮᱞᱟ ᱫᱚ ᱦᱩᱭᱩᱜ ᱛᱟᱵᱚᱱᱟ 2 ᱱᱚᱢᱵᱚᱨ ᱨᱮᱭᱟᱜ ᱥᱤᱞᱵᱷᱟ᱾ 11 ᱨᱮᱱᱟᱜ, ᱮᱛᱚᱢ ᱟᱯᱷᱨᱤᱠᱟ ᱨᱮᱱᱟᱜ ᱱᱟᱥᱮ ᱨᱮᱭᱟᱲ ᱜᱷᱟᱥ ᱴᱚᱴᱷᱟ ᱫᱚ ᱪᱮᱫ ᱠᱚ ᱢᱮᱛᱟᱜᱼᱟ? ᱯᱟᱹᱦᱤᱞ ᱛᱚᱭᱜᱟ, ᱫᱚᱥᱟᱨ ᱯᱟᱢᱯᱟᱥ, ᱛᱮᱥᱟᱨ ᱵᱷᱮᱞᱰ, ᱯᱩᱱᱟᱜ ᱥᱤᱞᱵᱷᱟ᱾ ᱛᱮᱞᱟ ᱫᱚ ᱦᱩᱭᱩᱜ ᱠᱟᱱᱟ ᱛᱮᱥᱟᱨᱟᱜ ᱵᱷᱮᱞᱰ᱾ 12 ᱨᱮᱱᱟᱜ ᱦᱩᱭᱩᱜ ᱠᱟᱱᱟ, ᱡᱤᱢᱵᱟᱵᱩᱭᱮ ᱨᱮᱱᱟᱜ ᱥᱟᱠᱨᱟᱛ ᱜᱷᱟᱥ ᱴᱚᱴᱷᱟ ᱨᱮᱱᱟᱜ ᱧᱩᱛᱩᱢ ᱫᱚ ᱪᱮᱫ? 1 ᱥᱟᱵᱷᱟᱱᱟ, 2 ᱥᱤᱞᱵᱷᱟ, 3 ᱛᱚᱭᱜᱟ, 4 ᱯᱟᱨᱠᱞᱮᱱᱰ᱾ ᱛᱮᱞᱟ ᱫᱚ ᱦᱩᱭᱩᱜ ᱛᱟᱵᱚᱱᱟ 4 ᱱᱚᱢᱵᱚᱨ ᱨᱮᱭᱟᱜ ᱯᱟᱨᱠᱞᱮᱱᱰ᱾ 13 ᱨᱮᱱᱟᱜ ᱫᱚ ᱦᱩᱭᱩᱜ ᱠᱟᱱᱟ, ᱫᱷᱟᱹᱨᱛᱤ ᱨᱮᱱᱟᱜ ᱚᱠᱟ ᱵᱤᱨ ᱜᱩᱴ ᱛᱮ ᱟᱹᱰᱤ ᱢᱟᱨᱟᱝᱟ? ᱯᱟᱹᱦᱤᱞ ᱥᱚᱭᱞᱚᱝ ᱵᱤᱨ, ᱯᱩᱨᱱᱚᱢᱚᱪᱤ, ᱛᱮᱥᱟᱨᱟᱜ ᱫᱚ ᱪᱤᱨᱚᱦᱚᱨᱤᱛ, ᱯᱩᱱᱟᱜ ᱫᱚ ᱫᱷᱟᱹᱨᱛᱤ ᱛᱟᱞᱟ ᱨᱮᱱᱟᱜ ᱵᱤᱨ᱾ ᱛᱮᱞᱟ ᱫᱚ ᱦᱩᱭᱩᱜᱼᱟ ᱯᱟᱹᱦᱤᱞ ᱨᱮᱭᱟᱜ ᱥᱚᱭᱞᱚᱝ ᱵᱤᱨ᱾ 14 ᱨᱮᱱᱟᱜ ᱫᱚ ᱦᱩᱭᱩᱜ ᱠᱟᱱᱟ, ᱥᱤᱨᱢᱟ ᱟᱲᱮ ᱨᱮᱱᱟᱜ ᱜᱷᱟᱥ ᱴᱚᱴᱷᱟ ᱪᱮᱫ ᱠᱚ ᱢᱮᱛᱟᱜᱼᱟ? ᱯᱟᱹᱦᱤᱞ ᱫᱚ ᱦᱩᱭᱩᱜ ᱠᱟᱱᱟ ᱫᱷᱟᱹᱨᱛᱤ ᱛᱟᱞᱟ ᱨᱮᱱᱟᱜ ᱵᱤᱨ, ᱠᱟᱨᱠᱮᱢᱟᱞᱟᱱ ᱵᱤᱨ, ᱯᱟᱢᱯᱟᱥ, ᱨᱤᱛᱩ ᱟᱹᱨᱤ ᱵᱤᱨ᱾ ᱛᱮᱞᱟ ᱫᱚ ᱦᱩᱭᱩᱜᱼᱟ 4 ᱱᱚᱢᱵᱚᱨ ᱨᱮᱱᱟᱜ ᱨᱤᱛᱩ ᱟᱹᱨᱤ ᱵᱤᱨ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱤᱨᱢᱟ ᱟᱲᱮ ᱨᱮᱱᱟᱜ ᱜᱷᱟᱥ ᱴᱚᱴᱷᱟ ᱟᱯᱷᱨᱤᱠᱟ ᱨᱮ ᱪᱮᱫ ᱧᱩᱛᱩᱢ ᱛᱮ ᱵᱟᱲᱟᱭᱚᱜᱼᱟ? ᱯᱟᱹᱦᱤᱞᱟᱜ ᱥᱟᱵᱷᱟᱱᱟ, ᱫᱚᱥᱟᱨᱟᱜ ᱯᱟᱢᱯᱟᱥ, ᱯᱮᱭᱟ ᱵᱷᱮᱞᱰ, ᱯᱩᱱᱟᱜ ᱢᱟᱠᱩᱭ᱾ ᱛᱮᱞᱟ ᱫᱚ ᱦᱩᱭᱩᱜ ᱠᱟᱱᱟ 1 ᱱᱟᱢᱵᱟᱨ ᱨᱮᱭᱟᱜ ᱥᱟᱵᱷᱟᱱᱟ᱾ ᱛᱟᱨᱯᱚᱨᱮ ᱨᱮᱱᱟᱜ ᱠᱩᱠᱞᱤ, ᱵᱷᱮᱱᱮᱡᱩᱭᱮᱞᱟ ᱨᱮᱱᱟᱜ ᱥᱟᱠᱨᱟᱛ ᱜᱷᱟᱥ ᱴᱚᱴᱷᱟ ᱪᱮᱫ ᱠᱚ ᱢᱮᱛᱟᱜᱼᱟ? ᱥᱮ ᱪᱮᱫ ᱢᱮᱛᱟᱜᱼᱟ? ᱚᱸᱰᱮ ᱫᱚ ᱤᱨ ᱚᱞ ᱢᱮᱱᱟᱜᱼᱟ, ᱟ ᱦᱩᱭᱩᱜᱼᱟ᱾ 1 ᱱᱟᱢᱵᱟᱨ ᱵᱷᱮᱞᱰ, ᱫᱚᱥᱟᱨ ᱞᱳᱱᱟᱥ, ᱛᱮᱥᱟᱨ ᱢᱮᱠᱩᱭ, ᱯᱩᱱᱟᱜ ᱯᱟᱢᱯᱟᱥ᱾ ᱛᱮᱞᱟ ᱫᱚ ᱦᱩᱭᱩᱜᱼᱟ 2 ᱱᱟᱢᱵᱟᱨ ᱨᱮᱱᱟᱜ ᱞᱮᱱᱳᱥ᱾ ᱛᱟᱨᱯᱚᱨᱮ ᱦᱟᱹᱛᱤ ᱯᱚᱴᱚᱢ ᱜᱷᱟᱥ ᱚᱠᱟ ᱜᱷᱟᱥ ᱴᱚᱴᱷᱟ ᱨᱮ ᱧᱮᱞ ᱧᱟᱢᱚᱜᱼᱟ? ᱯᱟᱹᱦᱤᱞ ᱯᱨᱮᱨᱤ, ᱫᱚᱥᱟᱨ ᱢᱮᱠᱩᱭ, ᱛᱮᱥᱟᱨ ᱥᱟᱵᱷᱟᱱᱟ, ᱯᱩᱱᱟᱜ ᱛᱩᱱᱫᱽᱨᱟ᱾ ᱛᱮᱞᱟ ᱫᱚ ᱦᱩᱭᱩᱜᱼᱟ 3 ᱱᱟᱢᱵᱟᱨ ᱨᱮᱭᱟᱜ ᱥᱟᱵᱷᱟᱱᱟ᱾ ᱛᱟᱨᱯᱚᱨᱮ ᱨᱮᱱᱟᱜ ᱵᱚᱱ ᱧᱮᱞᱟ, ᱥᱤᱧ ᱚᱛ ᱨᱮᱱᱟᱜ ᱢᱟᱞᱞᱟ ᱫᱚᱨᱭᱟ ᱦᱟᱹᱠᱩ ᱵᱚᱱᱫᱚᱨ ᱚᱠᱟᱨᱮ ᱢᱮᱱᱟᱜᱼᱟ? ᱯᱟᱹᱦᱤᱞ ᱜᱩᱡᱽᱨᱟᱴ, ᱫᱚᱥᱟᱨ ᱚᱱᱫᱷᱨᱚ ᱯᱨᱚᱫᱮᱥ ᱨᱮ, ᱛᱮᱥᱟᱨ ᱠᱚᱨᱱᱟᱴᱚᱠ ᱨᱮ, ᱯᱩᱱᱟᱜ ᱠᱮᱨᱟᱞᱟ ᱨᱮ᱾ ᱛᱮᱞᱟ ᱫᱚ ᱦᱩᱭᱩᱜᱼᱟ 3 ᱱᱟᱢᱵᱟᱨ ᱨᱮᱭᱟᱜ ᱠᱚᱨᱱᱟᱴᱚᱠ ᱨᱮ᱾ ᱯᱚᱥᱪᱤᱢ ᱵᱚᱝᱜᱚ ᱨᱮᱱᱟᱜ ᱢᱩᱠᱷᱤᱭᱟᱹ ᱦᱟᱹᱠᱩ ᱥᱮᱸᱫᱽᱨᱟ ᱠᱮᱱᱫᱨᱚ ᱠᱚᱫᱚ ᱦᱩᱭᱩᱜ ᱠᱟᱱᱟ ᱫᱤᱜᱷᱟ ᱟᱨ ᱥᱚᱝᱠᱚᱨᱯᱩᱨ, ᱩᱞᱟᱨ ᱟᱨ ᱱᱚᱭᱱᱤᱛᱟᱞ, ᱢᱟᱞᱫᱟ ᱟᱨ ᱢᱩᱨᱥᱤᱫᱟᱵᱟᱫᱽ, ᱦᱟᱣᱲᱟ ᱟᱨ ᱠᱳᱞᱠᱟᱛᱟ᱾ ᱛᱮᱞᱟ ᱫᱚ ᱦᱩᱭᱩᱜᱼᱟ 1 ᱱᱟᱢᱵᱟᱨ ᱨᱮᱭᱟᱜ ᱫᱤᱜᱷᱟ ᱟᱨ ᱥᱚᱝᱠᱚᱨᱯᱩᱨ᱾ ᱛᱟᱨᱯᱚᱨᱮ ᱨᱮᱱᱟᱜ ᱠᱩᱠᱞᱤ, ᱫᱷᱟᱹᱨᱛᱤ ᱨᱮᱱᱟᱜ ᱢᱟᱨᱟᱝᱟᱱ ᱦᱟᱹᱠᱩ ᱥᱮᱸᱫᱽᱨᱟ ᱴᱚᱴᱷᱟ ᱫᱚ ᱦᱩᱭᱩᱜ ᱠᱟᱱᱟ? ᱥᱟᱢᱟᱝ ᱛᱟᱞᱢᱟ ᱟᱴᱞᱟᱱᱴᱤᱠ, ᱫᱚᱥᱟᱨ ᱠᱚᱧᱮ ᱥᱟᱢᱟᱝ ᱟᱴᱞᱟᱱᱴᱤᱠ, ᱛᱮᱥᱟᱨ ᱛᱟᱞᱢᱟ ᱥᱟᱢᱟᱝ ᱯᱨᱚᱥᱟᱱᱛᱚ, ᱯᱩᱱᱟᱜ ᱫᱚ ᱦᱩᱭᱩᱜ ᱠᱟᱱᱟ ᱠᱚᱧᱮ ᱥᱟᱢᱟᱝ ᱯᱨᱚᱥᱟᱱᱛᱚ᱾ ᱛᱮᱞᱟ ᱫᱚ ᱦᱩᱭᱩᱜᱼᱟ 4 ᱱᱚᱢᱵᱚᱨ ᱨᱮᱭᱟᱜ ᱠᱚᱧᱮ ᱥᱟᱢᱟᱝ ᱯᱨᱚᱥᱟᱱᱛᱚ ᱚᱜᱚᱢ ᱫᱚᱨᱭᱟ᱾ ᱛᱟᱨᱯᱚᱨᱮ ᱨᱮᱱᱟᱜ ᱠᱩᱠᱞᱤ, ᱫᱷᱟᱹᱨᱛᱤ ᱨᱮᱭᱟᱜ ᱢᱟᱨᱟᱝ ᱦᱟᱹᱠᱩ ᱩᱯᱮᱞ ᱥᱮ ᱵᱩᱥᱟᱹᱲᱚᱜ ᱥᱮ ᱥᱤᱨᱡᱟᱹᱣ ᱴᱚᱴᱷᱟ ᱫᱚ? ᱯᱟᱹᱦᱤᱞᱟᱜ ᱦᱩᱭᱩᱜ ᱠᱟᱱᱟ ᱠᱚᱧᱮ ᱥᱟᱢᱟᱝ ᱯᱨᱚᱥᱟᱱᱛᱚ, ᱫᱚᱥᱟᱨᱟᱜ ᱫᱚ ᱦᱩᱭᱩᱜ ᱠᱟᱱᱟ ᱮᱛᱚᱢ ᱥᱟᱢᱟᱝ ᱯᱨᱚᱥᱟᱱᱛᱚ, ᱛᱮᱥᱟᱨᱟᱜ ᱫᱚ ᱠᱚᱧᱮ ᱯᱟᱪᱷᱮ ᱯᱨᱚᱥᱟᱱᱛᱚ, ᱯᱩᱱᱟᱜ ᱫᱚ ᱠᱚᱧᱮ ᱥᱟᱢᱟᱝ ᱥᱤᱧᱚᱛ᱾ ᱛᱮᱞᱟ ᱫᱚ ᱦᱩᱭᱩᱜᱼᱟ 3 ᱱᱟᱢᱵᱟᱨ ᱨᱮᱭᱟᱜ ᱠᱚᱧᱮ ᱯᱟᱪᱷᱮ ᱯᱨᱚᱥᱟᱱᱛᱚ ᱚᱜᱚᱢ ᱫᱚᱨᱭᱟ᱾ ᱛᱟᱨᱯᱚᱨᱮ ᱨᱮᱱᱟᱜ ᱠᱩᱠᱞᱤ, ᱫᱷᱟᱹᱨᱛᱤ ᱨᱮ ᱦᱟᱹᱠᱩ ᱛᱮ ᱡᱤᱭᱚᱱ ᱠᱷᱟᱸᱰᱟᱣ ᱫᱤᱥᱚᱢ ᱚᱠᱟ ᱫᱤᱥᱚᱢ ᱠᱚ ᱢᱮᱛᱟᱜᱼᱟ? ᱯᱟᱹᱦᱤᱞ ᱱᱚᱨᱣᱮ, ᱫᱚᱥᱟᱨ ᱡᱟᱯᱟᱱ, ᱛᱮᱥᱟᱨ ᱥᱩᱭᱰᱮᱱ, ᱯᱩᱱᱟᱜ ᱪᱤᱱ᱾ ᱛᱮᱞᱟ ᱫᱚ ᱦᱩᱭᱩᱜᱼᱟ 1 ᱱᱟᱢᱵᱟᱨ ᱨᱮᱭᱟᱜ ᱱᱚᱨᱣᱮ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ ᱫᱷᱟᱹᱨᱛᱤ ᱨᱮᱱᱟᱜ ᱢᱩᱠᱷᱤᱭᱟᱹ ᱦᱟᱹᱠᱩ ᱩᱱᱩᱲ ᱠᱮᱱᱫᱨᱚ ᱨᱮᱱᱟᱜ ᱧᱩᱛᱩᱢ ᱫᱚ ᱪᱮᱫ? ᱯᱟᱹᱦᱤᱞ ᱴᱳᱠᱤᱭᱳ, ᱫᱚᱥᱟᱨ ᱜᱨᱤᱢᱥᱤ, ᱛᱮᱥᱟᱨ ᱢᱩᱢᱵᱟᱭ, ᱯᱩᱱᱟᱜ ᱱᱤᱭᱩᱭᱚᱨᱠ᱾ ᱛᱮᱞᱟ ᱫᱚ ᱦᱩᱭᱩᱜᱼᱟ 2 ᱱᱟᱢᱵᱟᱨ ᱨᱮᱭᱟᱜ ᱜᱨᱤᱢᱥᱤ᱾ ᱛᱟᱨᱯᱚᱨᱮ ᱫᱚ ᱦᱩᱭᱩᱜ ᱠᱟᱱᱟ ᱥᱤᱧ ᱚᱛ ᱨᱮ ᱫᱚᱨᱭᱟ ᱦᱟᱹᱠᱩ ᱥᱮᱸᱫᱽᱨᱟ ᱛᱮ ᱚᱠᱟ ᱯᱚᱱᱚᱛ ᱯᱟᱹᱦᱤᱞ ᱴᱷᱟᱶ ᱮ ᱦᱟᱢᱮᱴ ᱟᱠᱟᱫᱟ? ᱯᱟᱹᱦᱤᱞ ᱚᱱᱫᱷᱨᱚ ᱯᱨᱚᱫᱮᱥ, ᱫᱚᱥᱟᱨ ᱠᱮᱨᱟᱞᱟ, ᱛᱮᱥᱟᱨ ᱜᱩᱡᱽᱨᱟᱴ, ᱯᱩᱱᱟᱜ ᱩᱲᱤᱥᱥᱟ᱾ ᱛᱮᱞᱟ ᱫᱚ ᱦᱩᱭᱩᱜᱼᱟ ᱪᱮ 3 ᱱᱟᱢᱵᱟᱨ ᱨᱮᱭᱟᱜ ᱜᱩᱡᱽᱨᱟᱴ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ ᱚᱯᱟᱨᱮᱥᱚᱱ ᱮᱠᱣᱟ ᱜᱳᱞᱰ ᱠᱟᱹᱢᱤ ᱦᱚᱨᱟ ᱚᱠᱟ ᱫᱤᱥᱚᱢᱮ ᱜᱚᱦᱚᱲ ᱟᱠᱟᱫᱟ? ᱯᱟᱹᱦᱤᱞ ᱵᱟᱝᱞᱟᱫᱮᱥ, ᱫᱚᱥᱟᱨ ᱥᱨᱤᱞᱚᱝᱠᱟ, ᱛᱮᱥᱟᱨ ᱪᱟᱭᱱᱟ, ᱯᱩᱱᱟᱜ ᱫᱚ ᱤᱱᱰᱤᱭᱟ᱾ ᱯᱟᱹᱦᱤᱞ ᱛᱮᱞᱟ ᱫᱚ ᱦᱩᱭᱩᱜ ᱠᱟᱱᱟ 4 ᱱᱟᱢᱵᱟᱨ ᱨᱮᱭᱟᱜ ᱤᱱᱰᱤᱭᱟ ᱥᱮ ᱥᱤᱧᱚᱛ ᱠᱚ ᱢᱮᱛᱟᱜ ᱠᱟᱱᱟ᱾ ᱛᱟᱨᱯᱚᱨᱮ ᱫᱚ ᱦᱩᱭᱩᱜ ᱠᱟᱱᱟ ᱫᱷᱟᱹᱨᱛᱤ ᱠᱷᱚᱱ ᱚᱛ ᱩᱫᱽᱫᱷᱟᱹᱨ ᱠᱟᱹᱢᱤ ᱦᱚᱨᱟ ᱜᱚᱦᱚᱲ ᱚᱠᱟ ᱫᱚᱭ ᱚᱠᱟ ᱫᱤᱥᱚᱢ? ᱟᱨ ᱢᱤᱫ ᱫᱷᱟᱣ ᱠᱩᱠᱞᱤ ᱫᱚᱧ ᱞᱟᱹᱭ ᱛᱟᱵᱚᱱ ᱜᱮ, ᱫᱷᱟᱹᱨᱛᱤ ᱠᱷᱚᱱ ᱚᱛ ᱩᱫᱽᱫᱷᱟᱹᱨ ᱠᱟᱹᱢᱤ ᱦᱚᱨᱟ ᱜᱚᱦᱚᱲ ᱚᱠᱟ ᱫᱚ ᱚᱠᱚᱭ ᱫᱚᱭ ᱟᱠᱟᱫᱟᱭ, ᱜᱚᱦᱚᱲ ᱟᱠᱟᱫᱟᱭ ᱚᱠᱟ ᱫᱤᱥᱚᱢ? ᱟᱵᱟᱨᱤᱧ ᱞᱟᱹᱭᱮᱫ ᱛᱟᱵᱚᱱᱟ, ᱢᱚᱡᱽ ᱛᱮ ᱱᱤᱭᱟᱹ ᱨᱮᱱᱟᱜ ᱫᱚ ᱵᱟᱲᱟᱭ ᱡᱚᱝ ᱵᱮᱯᱟᱨ ᱢᱮᱱᱟᱜ ᱟᱠᱟᱫᱟ᱾ ᱢᱮᱱᱫᱟᱭ, ᱫᱷᱟᱹᱨᱛᱤ ᱠᱷᱚᱱ ᱚᱛ ᱩᱫᱽᱫᱷᱟᱹᱨ ᱠᱟᱹᱢᱤ ᱦᱚᱨᱟ ᱜᱚᱦᱚᱲ ᱟᱠᱟᱫᱟᱭ ᱚᱠᱟ ᱫᱤᱥᱚᱢ? India, China, Netherland, Japan. ᱛᱮᱞᱟ ᱫᱚ ᱦᱩᱭᱩᱜᱼᱟ ᱱᱮᱫᱟᱨᱞᱮᱱᱰ᱾ ᱛᱟᱨᱯᱚᱨᱮ ᱫᱚ ᱦᱩᱭᱩᱜ ᱠᱟᱱᱟ ᱪᱤᱱ ᱨᱮᱱᱟᱜ ᱠᱚᱧᱮ ᱥᱟᱢᱟᱝ ᱟᱨ ᱤᱭᱩᱠᱨᱮᱱ ᱨᱮᱱᱟᱜ ᱚᱛ ᱦᱟᱥᱟ ᱚᱠᱟ ᱠᱟᱹᱢᱤ ᱞᱟᱹᱜᱤᱫ ᱡᱟᱹᱥᱛᱤ ᱵᱮᱣᱦᱟᱨᱚᱜᱼᱟ? ᱯᱟᱹᱦᱤᱞ ᱦᱩᱱᱩᱲ, ᱫᱚᱥᱟᱨ ᱵᱟᱥᱚᱜ ᱞᱟᱹᱜᱤᱫ, ᱛᱮᱥᱟᱨ ᱵᱤᱨ, ᱯᱩᱱᱟᱜ ᱪᱟᱥ ᱞᱟᱹᱜᱤᱫ᱾ ᱛᱮᱞᱟ ᱫᱚ ᱦᱩᱭᱩᱜᱼᱟ 4 ᱱᱟᱢᱵᱟᱨ ᱨᱮᱭᱟᱜ ᱪᱟᱥ ᱞᱟᱹᱜᱤᱫ᱾ ᱛᱟᱨᱯᱚᱨᱮ ᱫᱚ ᱦᱩᱭᱩᱜ ᱠᱟᱱᱟ USA ᱟᱨ ᱚᱠᱟ ᱠᱟᱹᱢᱤ? ᱟᱵᱟᱨᱤᱧ ᱢᱮᱱᱫᱟ, USA ᱨᱮ ᱚᱠᱟ ᱠᱟᱹᱢᱤ ᱞᱟᱹᱜᱤᱫ ᱚᱛ ᱦᱟᱥᱟ ᱡᱟᱹᱥᱛᱤ ᱵᱮᱣᱦᱟᱨᱚᱜᱼᱟ? ᱯᱟᱹᱦᱤᱞ ᱜᱷᱟᱥ ᱞᱟᱹᱜᱤᱫ, ᱫᱚᱥᱟᱨ ᱵᱟᱥᱚᱜ ᱞᱟᱹᱜᱤᱫ, ᱛᱮᱥᱟᱨ ᱵᱤᱨ ᱞᱟᱹᱜᱤᱫ, ᱯᱩᱱᱟᱜ ᱦᱩᱱᱩᱨ ᱞᱟᱹᱜᱤᱫ᱾ ᱛᱮᱞᱟ ᱫᱚ ᱦᱩᱭᱩᱜᱼᱟ 1 ᱱᱟᱢᱵᱟᱨ ᱨᱮᱭᱟᱜ ᱜᱷᱟᱥ ᱞᱟᱹᱜᱤᱫ᱾ ᱛᱟᱨᱯᱚᱨᱮ ᱫᱚᱭ ᱢᱮᱱᱫᱟ, ᱡᱟᱯᱟᱱ ᱨᱮᱱᱟᱜ ᱜᱩᱴ ᱚᱛ ᱦᱟᱥᱟ ᱨᱮᱱᱟᱜ ᱛᱤᱱᱟᱹᱜ ᱦᱟᱥᱟ ᱵᱤᱨ ᱛᱮ ᱯᱮᱨᱮᱡ ᱟᱠᱟᱱᱟ? ᱢᱤᱫ ᱨᱮᱱᱟᱜ ᱯᱮ ᱦᱤᱥᱟᱹ, ᱯᱮ ᱨᱮᱱᱟᱜ ᱯᱩᱱ ᱦᱤᱥᱟᱹ, ᱢᱤᱫ ᱨᱮᱭᱟᱜ ᱯᱩᱱ ᱦᱤᱥᱟᱹ, ᱵᱟᱨ ᱨᱮᱭᱟᱜ ᱯᱮ ᱦᱤᱥᱟᱹ᱾ ᱛᱮᱞᱟ ᱫᱚ ᱦᱩᱭᱩᱜᱼᱟ 2 ᱱᱟᱢᱵᱟᱨ ᱨᱮᱭᱟᱜ ᱯᱮ ᱵᱷᱟᱜᱽ ᱨᱮᱱᱟᱜ ᱯᱩᱱ ᱵᱷᱟᱜᱽ ᱥᱮ ᱯᱮ ᱯᱩᱱ ᱦᱤᱥᱟᱹ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱪᱤᱱ ᱨᱮᱭᱟᱜ ᱦᱩᱲᱩ ᱵᱷᱟᱱᱰᱟᱨ ᱥᱮ ᱛᱟᱞᱟ ᱫᱚ ᱚᱠᱟ ᱠᱚ ᱢᱮᱛᱟᱜᱼᱟ? ᱛᱚᱞᱟ᱾ ᱚᱱᱟ ᱪᱤᱱ ᱨᱮᱭᱟᱜ ᱦᱩᱲᱩ ᱵᱷᱟᱱᱰᱟᱨ ᱥᱮ ᱦᱩᱲᱩ ᱛᱚᱞᱟ ᱫᱚ ᱚᱠᱟ ᱠᱚ ᱢᱮᱛᱟᱜᱼᱟ? ᱦᱩᱱᱟᱱ ᱯᱨᱚᱫᱮᱥ, ᱫᱚᱥᱟᱨᱟᱜ ᱫᱚ ᱦᱩᱭᱩᱜ ᱠᱟᱱᱟ ᱠᱚᱧᱮ ᱥᱟᱢᱟᱝ ᱯᱨᱚᱫᱮᱥ, ᱯᱮᱭᱟᱜ ᱫᱚ ᱦᱩᱭᱩᱜ ᱠᱟᱱᱟ ᱦᱳᱠᱮᱭ ᱯᱨᱚᱫᱮᱥ, ᱯᱩᱱᱟᱜ ᱫᱚ ᱦᱩᱭᱩᱜ ᱠᱟᱱᱟ ᱜᱩᱱᱥᱩ ᱯᱨᱚᱫᱮᱥ᱾ ᱛᱮᱞᱟ ᱫᱚ ᱦᱩᱭᱩᱜᱼᱟ 1 ᱱᱟᱢᱵᱟᱨ ᱨᱮᱱᱟᱜ ᱦᱩᱱᱟᱱ ᱯᱨᱚᱫᱮᱥ᱾ ᱛᱟᱨᱯᱚᱨᱮ ᱨᱮᱱᱟᱜ ᱠᱩᱠᱞᱤ, ᱵᱨᱟᱡᱤᱞ ᱨᱮᱭᱟᱜ ᱡᱟᱹᱥᱛᱤ ᱠᱟᱭᱛᱮ ᱠᱚᱯᱷᱤ ᱨᱮᱱᱟᱜ ᱪᱮᱫ ᱠᱟᱱᱟ? ᱯᱷᱮᱡᱮᱱᱫᱟ, ᱠᱚᱯᱷᱤ ᱨᱮᱱᱟᱜ ᱯᱷᱮᱡᱮᱱᱫᱟ ᱠᱚᱫᱚ ᱚᱠᱟᱨᱮ ᱢᱮᱱᱟᱜᱼᱟ? ᱟᱵᱟᱨᱤᱧ ᱢᱮᱱᱮᱫ ᱛᱟᱵᱚᱱᱟ, ᱵᱨᱟᱡᱤᱞ ᱨᱮᱱᱟᱜ ᱡᱟᱹᱥᱛᱤ ᱠᱟᱭᱛᱮ ᱠᱚᱯᱷᱤ ᱨᱮᱱᱟᱜ ᱯᱷᱮᱡᱮᱱᱫᱟ ᱠᱚᱫᱚ ᱚᱠᱟᱨᱮ ᱢᱮᱱᱟᱜᱼᱟ? ᱯᱟᱹᱦᱤᱞᱟ ᱫᱚ ᱦᱩᱭᱩᱜ ᱠᱟᱱᱟ ᱞᱤᱢᱵᱟᱨᱜᱽ ᱯᱨᱚᱫᱮᱥ, ᱫᱚᱥᱟᱨᱟᱜ ᱫᱚ ᱦᱩᱭᱩᱜ ᱠᱟᱱᱟ ᱠᱚᱧᱮ ᱯᱨᱚᱫᱮᱥ, ᱛᱮᱥᱟᱨᱟᱜ ᱫᱚ ᱦᱩᱭᱩᱜ ᱠᱟᱱᱟ ᱥᱟᱣ ᱯᱟᱣᱞᱳ ᱯᱨᱚᱫᱮᱥ, ᱚᱱᱟ ᱫᱚ ᱦᱩᱭᱩᱜ ᱠᱟᱱᱟ ᱵᱟᱦᱤᱭᱟ ᱯᱨᱚᱫᱮᱥ᱾ ᱛᱮᱞᱟ ᱫᱚ ᱦᱩᱭᱩᱜᱼᱟ ᱪᱮ 3 ᱱᱟᱢᱵᱟᱨ ᱨᱮᱭᱟᱜ ᱥᱟᱣ ᱯᱟᱣᱞᱳ ᱯᱨᱚᱫᱮᱥ᱾ ᱢᱟ ᱠᱟᱹᱣᱰᱤ ᱟᱹᱨᱤ ᱚᱛᱱᱚᱜ ᱨᱮᱱᱟᱜ ᱫᱚ ᱱᱤᱱᱟᱹᱜ ᱜᱟᱱ ᱫᱷᱟᱹᱨᱤᱡ ᱜᱮ ᱠᱟᱹᱴᱤᱡ ᱠᱷᱟᱴᱚ ᱢᱟᱪᱷᱟ ᱛᱮᱞᱟᱧ ᱛᱮᱭᱟᱨ ᱠᱟᱜ ᱛᱟᱵᱚᱱᱟ ᱥᱮ MCQ ᱛᱮᱞᱟᱧ ᱥᱚᱫᱚᱨ ᱠᱟᱜ ᱛᱟᱵᱚᱱᱟ᱾ ᱟᱨᱦᱚᱸ ᱱᱤᱭᱟᱹ ᱯᱚᱨᱚᱵᱚᱨᱛᱤ ᱨᱮ ᱟᱨᱦᱚᱸ ᱡᱟᱛᱮᱧ ᱛᱮᱭᱟᱨ ᱫᱟᱲᱮ ᱛᱟᱵᱚᱱ, ᱚᱱᱟᱛᱮ ᱵᱚ ᱥᱟᱵᱥᱠᱨᱟᱭᱤᱵ ᱛᱟᱵᱚᱱᱟ᱾ ᱟᱨᱦᱚᱸ ᱧᱮᱞ ᱞᱟᱹᱜᱤᱫ ᱥᱮᱭᱟᱨ ᱥᱮ ᱥᱟᱵᱥᱠᱨᱟᱭᱤᱵ ᱞᱮᱠᱷᱟᱡ ᱛᱟᱦᱚᱞᱮ ᱟᱨᱦᱚᱸ ᱡᱟᱹᱥᱛᱤ